ᱛᱚ ᱥᱟᱱᱟᱢ ᱠᱚ ᱡᱚᱦᱟᱨ ᱜᱮ, ᱟᱹᱞᱤᱧ ᱜᱮ ᱡᱷᱟᱹᱜᱩᱱᱟᱛᱷ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ᱾ ᱵᱟᱥ ᱟᱹᱞᱤᱧ ᱦᱚᱸ ᱢᱚᱡᱽ ᱜᱮ ᱢᱮᱱᱟᱜ ᱞᱤᱧᱟ ᱟᱨ ᱯᱷᱩᱞ ᱮᱱᱴᱟᱨᱴᱮᱱᱢᱮᱱᱴ ᱟᱨ ᱡᱚᱢᱠᱟᱣ ᱨᱮ ᱢᱮᱱᱟᱜ ᱞᱤᱧᱟ᱾ ᱛᱚ ᱜᱟᱛᱮ ᱠᱚ, ᱡᱟᱥᱴ ᱱᱤᱛᱚᱜ ᱨᱟᱴ ᱯᱟᱴ ᱥᱟᱡᱟᱣ ᱥᱟᱯᱲᱟᱣ ᱠᱟᱛᱮ ᱱᱟᱦᱟᱜ ᱪᱟᱞᱟᱣ ᱦᱩᱭᱩᱜ ᱞᱟᱹᱜᱤᱫ᱾ ᱱᱚᱣᱟ ᱛᱷᱟᱢᱵᱱᱮᱞ ᱧᱮᱞ ᱛᱮᱯᱮ ᱵᱟᱲᱟᱭ ᱧᱟᱢ ᱟᱠᱟᱫ ᱜᱮᱭᱟ ᱚᱠᱟ ᱛᱮᱞᱤᱧ ᱪᱟᱞᱟᱜ ᱠᱟᱱᱟ᱾ ᱴᱷᱤᱠ, ᱟᱯᱮ ᱛᱷᱟᱢᱵᱱᱮᱞ ᱧᱮᱞ ᱛᱮᱯᱮ ᱵᱟᱲᱟᱭ ᱧᱟᱢ ᱟᱠᱟᱫᱼᱟ ᱡᱮ ᱜᱟᱞᱣᱟᱱ ᱵᱤᱨ ᱫᱟ ᱯᱷᱟᱭᱴᱟᱨ ᱜᱚᱱᱮᱥ ᱫᱟ ᱛᱟᱹᱠᱤᱱᱟᱜ ᱢᱩᱵᱷᱤ ᱧᱮᱞ ᱞᱤᱧ ᱪᱟᱞᱟᱜ ᱠᱟᱱᱟ᱾ ᱟᱨ ᱱᱚᱣᱟ ᱫᱚ ᱦᱟᱸᱜ ᱦᱩᱭᱩᱜ ᱠᱟᱱᱟ ᱟᱞᱮ ᱱᱚᱣᱟ ᱵᱮᱱᱟᱜᱟᱲᱤᱭᱟᱹ ᱟᱛᱳ ᱨᱮ, ᱵᱮᱱᱟᱜᱟᱲᱤᱭᱟᱹ ᱢᱤᱰᱤᱞ ᱥᱠᱩᱞ ᱢᱚᱭᱫᱟᱱ ᱨᱮ, ᱦᱮᱸ ᱥᱮ᱾ ᱟᱨ ᱴᱷᱤᱠ ᱜᱮᱭᱟ, ᱚᱱᱟ ᱜᱮ ᱥᱟᱡᱟᱣ ᱥᱟᱯᱲᱟᱣ ᱠᱟᱛᱮ ᱞᱤᱧ ᱩᱰᱩᱠ ᱠᱟᱱᱟ ᱡᱟᱥᱴ ᱱᱤᱛᱚᱜ ᱦᱟᱸᱜ᱾ ᱧᱮᱞ ᱫᱟᱲᱮᱭᱟᱭ ᱠᱟᱱᱟ ᱯᱮ, ᱟᱹᱞᱤᱧ ᱥᱟᱶᱛᱮ ᱦᱟᱸᱜ ᱱᱩᱠᱤᱱ ᱪᱟᱞᱟᱜ ᱠᱟᱱᱟ᱾ ᱟᱪᱪᱷᱟ, ᱚᱠᱟ ᱛᱮᱢ ᱪᱟᱞᱟᱜ ᱞᱟᱹᱜᱤᱫ? ᱢᱩᱵᱷᱤ ᱧᱮᱞ᱾ ᱪᱮᱫ ᱢᱩᱵᱷᱤ? ᱪᱮᱫ ᱢᱩᱵᱷᱤ ᱵᱟᱹᱧ ᱵᱟᱲᱟᱭᱟ᱾ ᱵᱟᱢ ᱵᱟᱲᱟᱭᱟ? ᱠᱷᱟᱹᱞᱤ ᱢᱩᱵᱷᱤ ᱧᱮᱞ ᱪᱟᱞᱟᱜ ᱠᱟᱱᱟ, ᱪᱮᱫ ᱢᱩᱵᱷᱤ ᱪᱟᱞᱟᱜ ᱠᱟᱱᱟ ᱵᱟᱭ ᱵᱟᱲᱟᱭᱟ᱾ ᱧᱮᱞ ᱞᱮᱜᱮ ᱟᱫᱚ ᱦᱟᱸᱜ ᱤᱧ ᱞᱟᱹᱭᱟ᱾ ᱦᱮᱸ᱾ ᱦᱮᱱᱟ ᱮᱢ ᱞᱟᱹᱭᱮᱫ ᱛᱟᱦᱮᱸ ᱫᱚ, ᱟᱞᱮ ᱪᱟᱞᱟᱜ ᱟᱞᱟᱝ᱾ ᱧᱮᱞ ᱞᱮᱜᱮ ᱟᱫᱚ ᱦᱟᱸᱜ ᱤᱧ ᱞᱟᱹᱭᱟ᱾ ᱜᱟᱞᱣᱟᱱ ᱵᱤᱨ, ᱜᱟᱞᱣᱟᱱ ᱵᱤᱨ ᱫᱟ ᱯᱷᱟᱭᱴᱟᱨ ᱜᱚᱱᱮᱥ ᱫᱟ ᱛᱟᱹᱠᱤᱱᱟᱜ ᱢᱩᱵᱷᱤ, ᱦᱮᱸ ᱥᱮ᱾ ᱛᱚ ᱴᱷᱤᱠ ᱜᱮᱭᱟ, ᱟᱨ ᱱᱤᱛᱚᱜ ᱢᱟ ᱱᱚᱰᱮ ᱱᱚᱜᱼᱚᱭ ᱥᱟᱡᱟᱣ ᱥᱟᱯᱲᱟᱣ ᱠᱟᱛᱮ ᱞᱤᱧ ᱪᱟᱞᱟᱜ ᱠᱟᱱᱟ᱾ ᱟᱨ ᱵᱟᱫ ᱵᱟᱹᱠᱤ ᱡᱤᱱᱤᱥ ᱫᱚ ᱦᱟᱸᱰᱮ ᱞᱤᱧ ᱫᱮᱠᱷᱟᱣ ᱟᱯᱮᱭᱟ, ᱪᱮᱫ ᱞᱮᱠᱟ ᱦᱚᱲ ᱠᱚ ᱵᱷᱤᱲᱚᱜ ᱠᱟᱱᱟ ᱠᱚ ᱟᱨ ᱛᱤᱱᱟᱹᱜ ᱥᱟᱸᱜᱮ ᱠᱚ ᱦᱤᱡᱩᱜ ᱠᱟᱱᱟ᱾ ᱟᱨ ᱚᱱᱟ ᱢᱟ ᱢᱩᱵᱷᱤ ᱧᱮᱞ ᱠᱟᱛᱮ ᱜᱮ ᱦᱟᱸᱜ ᱵᱟᱲᱟᱭ ᱧᱟᱢᱚᱜᱼᱟ ᱪᱮᱫ ᱞᱮᱠᱟ ᱵᱩᱡᱷᱟᱹᱜ ᱠᱟᱱᱟ ᱢᱮᱱᱛᱮ, ᱥᱮ ᱪᱮᱫ? ᱱᱚᱣᱟ ᱢᱩᱵᱷᱤ ᱫᱚ ᱦᱟᱸᱜ ᱯᱷᱟᱥᱴ ᱴᱟᱭᱤᱢ ᱟᱹᱞᱤᱧ ᱦᱟᱲᱟᱢ ᱵᱩᱲᱦᱤ ᱞᱤᱧ ᱧᱮᱞ ᱞᱤᱧ ᱪᱟᱞᱟᱜ ᱠᱟᱱᱟ᱾ ᱟᱨ ᱪᱮᱫᱟᱜ ᱥᱮ ᱱᱚᱝᱠᱟᱱ ᱢᱩᱵᱷᱤ ᱫᱚ ᱱᱤᱦᱟᱹᱛ ᱧᱮᱞ ᱫᱚᱨᱠᱟᱨ ᱜᱮ ᱟᱵᱚ ᱥᱟᱱᱛᱟᱲ ᱦᱚᱯᱚᱱ ᱠᱚᱫᱚ᱾ ᱪᱮᱫᱟᱜ ᱥᱮ ᱢᱤᱫᱴᱟᱝ ᱡᱟᱦᱟᱸ ᱠᱤᱱ ᱛᱟᱦᱮᱸ ᱠᱟᱱᱟ ᱜᱚᱱᱮᱥ ᱦᱟᱸᱥᱫᱟ ᱛᱟᱹᱠᱤᱱ, ᱥᱟᱹᱦᱤᱫ ᱜᱚᱱᱮᱥ ᱦᱟᱸᱥᱫᱟ ᱛᱟᱹᱠᱤᱱ ᱠᱤᱱ ᱛᱟᱦᱮᱸ ᱠᱟᱱᱟ, ᱩᱱᱠᱤᱱ ᱵᱚᱸᱜᱟ ᱛᱟᱞᱟ ᱟᱠᱟᱱᱟ ᱛᱚ᱾ ᱛᱚ ᱟᱹᱠᱤᱱᱟᱜ ᱡᱤᱵᱚᱱ ᱨᱮ ᱡᱟᱦᱟᱸ ᱛᱤᱱᱟᱹᱜ, ᱢᱮᱱᱫᱚ ᱜᱤᱫᱽᱨᱟᱹ ᱠᱷᱚᱱ ᱟᱹᱠᱤᱱ ᱚᱱᱟ ᱥᱟᱹᱦᱤᱫ ᱮᱱᱟ ᱠᱤᱱ, ᱤᱱᱟᱹ ᱦᱟᱹᱵᱤᱡ ᱱᱚᱣᱟ ᱟᱹᱠᱤᱱᱟᱜ ᱢᱩᱵᱷᱤ ᱨᱮ ᱦᱟᱸᱜ ᱢᱮᱱᱟᱜᱼᱟ, ᱚᱱᱠᱟ ᱠᱚ ᱞᱟᱹᱭ ᱠᱟᱜᱼᱟ ᱦᱚᱲᱟᱜ ᱠᱟᱛᱷᱟ ᱛᱮ᱾ ᱛᱚ ᱵᱟᱥ, ᱟᱹᱞᱤᱧ ᱢᱟ ᱵᱟᱹᱞᱤᱧ ᱧᱮᱞ ᱟᱠᱟᱫ, ᱚᱱᱟ ᱜᱮ ᱦᱟᱸᱜ ᱞᱤᱧ ᱪᱟᱞᱟᱜ ᱠᱟᱱᱟ ᱱᱤᱛ᱾ ᱟᱨ ᱱᱤᱛᱚᱜ ᱡᱟᱦᱟᱸ ᱯᱮ ᱧᱮᱞᱮᱫ, ᱚᱱᱟ ᱫᱚ ᱰᱮᱢ ᱨᱮᱱᱟᱜ ᱥᱤᱱ ᱠᱟᱱᱟ᱾ ᱟᱨ ᱱᱚᱰᱮ ᱱᱚᱜᱼᱚ ᱱᱚᱝᱠᱟ ᱠᱚ ᱵᱮᱱᱟᱣ ᱟᱠᱟᱫᱼᱟ, ᱵᱟᱣᱩᱱᱰᱟᱨᱤ ᱫᱷᱟᱨᱮ ᱫᱷᱟᱨᱮ ᱛᱮ ᱛᱤᱨᱯᱚᱞ ᱢᱮᱱᱟᱜᱼᱟ, ᱥᱟᱶᱛᱮ ᱱᱚᱜᱼᱚ ᱱᱟ ᱡᱟᱦᱟᱸ ᱢᱮᱱᱟᱜᱼᱟ ᱞᱟᱛᱟᱨ ᱨᱮ, ᱚᱱᱟ ᱫᱚ ᱠᱚ ᱛᱟᱸᱵᱩᱭᱟᱠᱚ᱾ ᱟᱨ ᱥᱳ ᱫᱚ ᱦᱟᱸᱜ ᱪᱟᱹᱞᱩ ᱟᱠᱟᱱ ᱜᱮᱭᱟ, ᱚᱱᱟᱛᱮᱞᱤᱧ ᱩᱰᱩᱠ ᱞᱮᱱᱟ ᱵᱟᱦᱨᱮ ᱥᱮᱱ᱾ ᱦᱟᱯ ᱪᱟᱹᱞᱩ ᱟᱠᱟᱱᱟ ᱟᱨ ᱦᱟᱯ ᱵᱟᱹᱠᱤ ᱢᱮᱱᱟᱜᱼᱟ᱾ ᱚᱸᱰᱮ ᱠᱚ ᱴᱤᱠᱤᱴ ᱠᱟᱣᱩᱱᱴᱟᱨ ᱛᱟᱦᱮᱸ ᱠᱟᱱᱟ᱾ ᱟᱨ ᱯᱷᱟᱭᱱᱟᱞᱤ ᱥᱳ ᱫᱚ ᱪᱟᱵᱟ ᱩᱛᱟᱹᱨ ᱟᱠᱟᱱᱟ᱾ ᱧᱮᱞ ᱫᱟᱲᱮᱭᱟᱜ ᱠᱟᱱᱟ ᱯᱮ, ᱦᱚᱲ ᱠᱚ ᱧᱤᱨ ᱠᱟᱱᱟ ᱠᱚ ᱚᱲᱟᱜ, ᱨᱮᱭᱟᱲ ᱦᱚᱸ ᱵᱩᱡᱷᱟᱹᱜ ᱠᱟᱱᱟ᱾ ᱱᱤᱛᱚᱜ 2 ᱵᱟᱡᱮ ᱦᱩᱭᱩᱜ ᱠᱟᱱᱟ ᱧᱤᱫᱟᱹ᱾ ᱛᱚ ᱟᱹᱞᱤᱧ ᱦᱚᱸᱞᱤᱧ ᱩᱭᱦᱟᱹᱨ ᱠᱮᱜᱼᱟ ᱚᱲᱟᱜ ᱜᱮ ᱪᱟᱞᱟᱣ ᱦᱩᱭᱩᱜᱼᱟ, ᱪᱮᱫᱟᱜ ᱥᱮ ᱵᱟᱝ ᱱᱤᱛᱚᱜ ᱢᱟ ᱦᱟᱸᱜ ᱥᱚᱢᱚᱭ ᱪᱟᱵᱟ ᱟᱠᱟᱱᱟ ᱟᱨ ᱱᱤᱛᱚᱜ ᱫᱚ ᱢᱟᱨᱮ ᱯᱷᱤᱞᱢ ᱠᱚ ᱪᱟᱹᱞᱩᱭᱟ᱾ ᱴᱷᱤᱠ ᱜᱮᱭᱟ, ᱚᱲᱟᱜ ᱞᱤᱧ ᱪᱟᱞᱟᱣ ᱞᱮᱱ ᱜᱮ, ᱚᱸᱰᱮ ᱜᱮᱵᱚᱱ ᱨᱚᱯᱚᱲᱟ᱾ ᱟᱨ ᱱᱤᱛᱚᱜ ᱱᱚᱜᱼᱚᱭ ᱡᱟᱥᱴ ᱦᱮᱡ ᱦᱩᱭᱱᱟ ᱚᱲᱟᱜ᱾ ᱟᱨ ᱱᱤᱛᱚᱜ ᱴᱟᱭᱤᱢ ᱦᱩᱭᱩᱜ ᱠᱟᱱᱟ 3 ᱵᱟᱡᱟ, ᱚᱱᱠᱟ ᱫᱚ ᱦᱟᱸᱜ 2 ᱵᱟᱡᱮ ᱥᱮᱱ ᱪᱟᱵᱟ ᱠᱟᱱᱟ ᱢᱩᱵᱷᱤ ᱫᱚ᱾ ᱟᱨ ᱤᱥᱠᱮ ᱵᱟᱫ ᱦᱟᱸᱜ ᱟᱨᱦᱚᱸ ᱪᱟᱹᱞᱩ ᱫᱚᱠᱚ ᱪᱟᱹᱞᱩ ᱟᱠᱟᱫ ᱜᱮᱭᱟ, ᱢᱟᱨᱮᱱᱟᱜ ᱠᱚᱜᱮ ᱠᱚ ᱧᱮᱞᱟ᱾ ᱛᱚ ᱴᱷᱤᱠ ᱜᱮᱭᱟ, ᱯᱷᱤᱞᱢ ᱟᱹᱰᱤ ᱢᱚᱥᱛ ᱵᱩᱡᱷᱟᱹᱣᱮᱱᱟ, ᱟᱹᱰᱤ ᱱᱟᱯᱟᱭ ᱵᱩᱡᱷᱟᱹᱣᱮᱱᱟ᱾ ᱵᱟᱥ ᱱᱟᱥᱮᱱᱟᱜ ᱞᱟᱥᱴ ᱥᱤᱱ ᱨᱮ ᱢᱮᱱᱫᱚ ᱟᱹᱰᱤ ᱤᱢᱳᱥᱚᱱᱟᱞ ᱦᱮᱡ ᱮᱱᱟ᱾ ᱟᱢ ᱱᱚᱣᱟ ᱜᱟᱞᱣᱟᱱ ᱵᱤᱨ ᱯᱷᱤᱞᱢ ᱧᱮᱞ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱵᱮᱥ ᱜᱤᱧ ᱵᱩᱡᱷᱟᱹᱣ ᱠᱮᱜᱼᱟ᱾ ᱟᱨ ᱞᱟᱥᱴ ᱨᱮ ᱠᱟᱹᱴᱤᱡ ᱤᱧ ᱨᱟᱜ ᱧᱚᱜ ᱞᱮᱜᱼᱟ᱾ ᱞᱟᱥᱴ ᱨᱮ ᱨᱟᱜ ᱠᱮᱜᱼᱟᱭ᱾ ᱞᱟᱥᱴ ᱨᱮ᱾ ᱡᱚᱛᱚ ᱦᱚᱲ ᱠᱚ ᱨᱟᱜ ᱟᱠᱟᱫ ᱜᱮᱭᱟ, ᱤᱧ ᱧᱮᱞ ᱠᱚᱭᱚᱜ ᱟᱠᱟᱫ ᱠᱚᱣᱟᱧ, ᱦᱮᱸ ᱥᱮ, ᱤᱧ ᱧᱮᱞ ᱠᱚᱣᱟ ᱠᱚ ᱨᱟᱜ ᱜᱮᱭᱟ᱾ ᱵᱟᱥ ᱤᱧ ᱫᱚ ᱵᱟᱹᱧ ᱨᱟᱜ ᱠᱟᱜ, ᱠᱷᱟᱹᱞᱤ ᱢᱟᱱᱮ ᱚᱱᱟ ᱤᱢᱳᱥᱚᱱᱟᱞ ᱦᱮᱡ ᱮᱱᱟ, ᱢᱟᱱᱮ ᱥᱮᱰ ᱥᱤᱱ, ᱢᱟᱱᱮ ᱩᱭᱦᱟᱹᱨ ᱥᱤᱱ ᱦᱮᱡ ᱮᱱᱟ ᱡᱮ ᱵᱟᱝ ᱱᱩᱠᱤᱱ ᱱᱤᱱᱟᱹᱜ ᱠᱤᱱ ᱪᱮᱥᱴᱟ ᱠᱟᱛᱮᱱ ᱠᱤᱱ ᱡᱚᱭᱮᱱᱤᱝ ᱞᱮᱜᱼᱟ ᱠᱤᱱ ᱟᱨᱢᱤ ᱨᱮ᱾ ᱢᱮᱱᱠᱷᱟᱱ ᱠᱩᱠᱢᱩ ᱟᱹᱰᱤ ᱠᱤᱪᱷᱩ ᱛᱟᱦᱮᱸ ᱠᱟᱱᱟ, ᱠᱩᱠᱢᱩ ᱵᱟᱝ ᱯᱩᱨᱟᱹᱣ ᱞᱮᱱᱟ᱾ ᱚᱱᱟ ᱩᱭᱦᱟᱹᱨ ᱠᱟᱛᱮᱱ ᱢᱟᱱᱮ ᱢᱤᱫ ᱵᱟᱨ ᱢᱟᱱᱮ ᱢᱮᱫ ᱫᱟᱜ ᱯᱮᱲᱮ ᱯᱮᱲᱮ ᱜᱚᱫ ᱮᱱᱟ, ᱦᱮᱸ ᱥᱮ᱾ ᱛᱚ ᱴᱷᱤᱠ ᱜᱮᱭᱟ, ᱟᱨ ᱛᱮᱦᱮᱧ ᱫᱚ ᱤᱱᱠᱟᱹ ᱜᱮᱵᱚᱱ ᱨᱚᱯᱚᱲᱟ, ᱡᱟᱹᱯᱤᱫ ᱦᱩᱭᱩᱜᱼᱟ᱾ ᱜᱟᱯᱟ ᱚᱠᱟ ᱠᱚᱨᱮ ᱦᱩᱭᱩᱜ ᱠᱟᱱᱟ ᱦᱟᱸᱜ, ᱥᱮᱛᱟᱜ ᱞᱮᱱᱜᱮ ᱞᱟᱹᱭ ᱟᱯᱮ ᱛᱟᱵᱚᱱᱟᱹᱧ, ᱟᱨ ᱜᱟᱯᱟ ᱜᱮᱵᱚᱱ ᱢᱩᱪᱟᱹᱫᱟ ᱱᱚᱣᱟ ᱵᱷᱤᱰᱤᱭᱳ ᱫᱚ᱾ ᱚᱱᱟ ᱱᱤᱛᱚᱜ ᱫᱚ ᱦᱟᱸᱜ ᱱᱚᱰᱮ ᱢᱟᱫ ᱞᱟᱴᱟ ᱞᱤᱧ ᱨᱟᱴ ᱯᱟᱴᱮᱜᱼᱟ, ᱟᱨ ᱱᱚᱰᱮ ᱦᱮᱡ ᱦᱩᱭ ᱠᱟᱱᱟ, ᱟᱨ ᱱᱚᱛᱮ ᱨᱮ ᱢᱟᱫ ᱞᱮ ᱢᱟᱜᱮᱜᱼᱟ᱾ ᱪᱮᱫᱟᱜ ᱥᱮ ᱜᱟᱯᱟ ᱢᱮᱭᱟᱝ ᱚᱱᱮ ᱦᱤᱡᱩᱜ ᱠᱟᱱ ᱢᱟᱜᱽ ᱠᱩᱱᱟᱹᱢᱤ, ᱢᱮᱱᱫᱚ ᱵᱤᱫᱩ ᱪᱟᱸᱫᱟᱱ ᱵᱚᱸᱜᱟ ᱵᱩᱨᱩ᱾ ᱛᱚ ᱚᱱᱟᱜᱮ ᱦᱟᱸᱜ ᱱᱚᱰᱮ ᱢᱟᱫ ᱢᱟᱜ ᱠᱟᱛᱮᱱ ᱚᱸᱰᱮ ᱞᱮ ᱪᱟᱞᱟᱜᱼᱟ, ᱟᱨ ᱞᱮ ᱵᱤᱫᱩ ᱪᱟᱸᱫᱟᱱ ᱛᱤᱠᱤᱱᱟᱜ ᱡᱟᱦᱟᱸ ᱨᱮ ᱦᱟᱸᱜ ᱵᱚᱸᱜᱟ ᱵᱩᱨᱩ ᱛᱷᱟᱱ ᱢᱮᱱᱟᱜᱼᱟ, ᱚᱸᱰᱮ ᱞᱮ ᱮᱥᱮᱫᱟ᱾ ᱛᱚ ᱴᱷᱤᱠ ᱜᱮᱭᱟ, ᱟᱯᱮ ᱞᱟᱦᱟ ᱛᱮᱭᱟᱜ ᱢᱟᱲᱟᱝ ᱥᱮᱱ ᱯᱮ ᱵᱞᱚᱜ ᱨᱮᱯᱮ ᱧᱮᱞ ᱫᱟᱲᱮᱭᱟᱜᱼᱟ, ᱚᱸᱰᱮ ᱞᱤᱧ ᱫᱮᱠᱷᱟᱣ ᱟᱯᱮᱭᱟ᱾ ᱛᱚ ᱵᱟᱥ, ᱦᱚᱞᱟ ᱡᱟᱦᱟᱸ ᱪᱟᱞᱟᱣ ᱦᱩᱭ ᱞᱮᱱᱟ ᱜᱟᱞᱣᱟᱱ ᱵᱤᱨ ᱫᱟ ᱯᱷᱟᱭᱴᱟᱨ ᱜᱚᱱᱮᱥ ᱦᱟᱸᱥᱫᱟ ᱛᱟᱹᱠᱤᱱᱟᱜ ᱢᱩᱵᱷᱤ ᱧᱮᱞ, ᱛᱚ ᱟᱹᱰᱤ ᱱᱟᱯᱟᱭ ᱜᱮ ᱦᱩᱭᱱᱟ ᱢᱩᱵᱷᱤ ᱫᱚ᱾ ᱥᱟᱶᱛᱮ ᱞᱟᱥᱴ ᱴᱟᱭᱤᱢ ᱨᱮ ᱡᱟᱦᱟᱸ ᱛᱟᱦᱮᱸ ᱠᱟᱱᱟ, ᱚᱱᱟᱨᱮ ᱵᱚᱦᱩᱛ ᱤᱢᱳᱥᱚᱱᱟᱞ ᱵᱩᱡᱷᱟᱹᱣ ᱮᱱᱟ᱾ ᱟᱨ ᱱᱚᱣᱟ ᱢᱩᱵᱷᱤ ᱞᱟᱹᱭ ᱞᱮᱠᱷᱟᱱ ᱫᱚ ᱱᱚᱣᱟ ᱫᱚ ᱵᱤᱨ ᱥᱟᱹᱦᱤᱫ ᱜᱚᱱᱮᱥ ᱦᱟᱸᱥᱫᱟ ᱛᱟᱹᱠᱤᱱᱟᱜ, ᱟᱹᱠᱤᱱᱟᱜ ᱢᱤᱫᱴᱟᱝ ᱡᱟᱱᱟᱢ ᱠᱷᱚᱱ, ᱢᱮᱱᱫᱚ ᱜᱤᱫᱽᱨᱟᱹ ᱠᱷᱚᱱ ᱟᱹᱠᱤᱱ ᱡᱟᱦᱟᱸ ᱠᱤᱱ ᱥᱟᱹᱦᱤᱫ ᱞᱮᱱᱟ, ᱤᱱᱟᱹ ᱦᱟᱹᱵᱤᱡ ᱛᱮ ᱟᱹᱠᱤᱱ ᱛᱟᱞᱟᱨᱮ ᱡᱟᱦᱟᱸ ᱛᱤᱱᱟᱹᱜ ᱜᱷᱚᱴᱚᱱᱟ ᱦᱩᱭ ᱞᱮᱱᱟ, ᱚᱱᱟ ᱠᱚ ᱤᱫᱤ ᱠᱟᱛᱮ ᱟᱫᱷᱟᱨᱤᱛ ᱠᱟᱱᱟ ᱱᱚᱣᱟ ᱢᱩᱵᱷᱤ ᱨᱮᱫᱚ᱾ ᱛᱚ ᱟᱹᱰᱤ ᱱᱟᱯᱟᱭ ᱢᱚᱡᱽ ᱵᱩᱡᱷᱟᱹᱣ ᱮᱱᱟ᱾ ᱵᱟᱥ ᱟᱯᱮ ᱦᱚᱸ ᱡᱩᱫᱤ ᱱᱚᱣᱟ ᱢᱩᱵᱷᱤ ᱧᱮᱞ ᱨᱮᱱᱟᱜ ᱢᱚᱱᱮ ᱢᱮᱱᱟᱜ ᱛᱟᱯᱮ ᱠᱷᱟᱱ ᱫᱚ, 9 ᱯᱷᱮᱵᱽᱨᱩᱣᱟᱨᱤ ᱠᱷᱚᱱ ᱜᱮ ᱦᱟᱸᱜ ᱱᱚᱣᱟ ᱨᱤᱞᱤᱡᱚᱜᱼᱟ ᱱᱚᱣᱟ ᱯᱩᱱᱭᱟᱹ ᱥᱴᱮᱴ ᱨᱮ, ᱡᱟᱦᱟᱸ ᱫᱚ ᱦᱟᱸᱜ ᱟᱵᱚᱱᱟᱜ ᱡᱷᱟᱲᱠᱷᱚᱸᱰ, ᱩᱲᱤᱥᱥᱟ, ᱳᱭᱮᱥᱴ ᱵᱮᱝᱜᱚᱞ ᱟᱨ ᱟᱥᱟᱢ ᱨᱮ᱾ ᱛᱚ ᱟᱯᱮ ᱟᱯᱮᱭᱟᱜ ᱚᱱᱠᱟᱱ ᱮᱞᱟᱠᱟ ᱡᱟᱭᱜᱟ ᱨᱮ ᱦᱟᱸᱜ ᱡᱟᱦᱟᱸ ᱨᱮ ᱢᱟᱨᱟᱝ ᱢᱟᱨᱟᱝ ᱥᱤᱱᱮᱢᱟ ᱚᱲᱟᱜ ᱢᱮᱱᱟᱜᱼᱟ, ᱚᱱᱟ ᱠᱚᱨᱮ ᱯᱮ ᱧᱮᱞ ᱫᱟᱲᱮᱭᱟᱜᱼᱟ᱾ ᱛᱚ ᱚᱱᱟ ᱥᱟᱶᱛᱮ ᱟᱞᱮ ᱱᱚᱣᱟ ᱜᱷᱟᱴᱥᱤᱞᱟᱹ ᱨᱮ ᱦᱤᱡᱩᱜ ᱠᱟᱱ 14 ᱯᱷᱮᱵᱽᱨᱩᱣᱟᱨᱤ ᱠᱷᱚᱱ ᱦᱟᱸᱜ ᱥᱳ ᱮᱦᱚᱵᱚᱜ ᱞᱟᱹᱜᱤᱫ, ᱢᱮᱱᱫᱚ 2:30 ᱵᱟᱡᱮ ᱠᱷᱚᱱ ᱫᱚ ᱪᱟᱞᱟᱜᱼᱟ, ᱦᱤᱱᱫᱤ ᱥᱳ, ᱦᱤᱱᱫᱤ ᱵᱷᱟᱥᱟ ᱛᱮ ᱪᱟᱞᱟᱜᱼᱟ ᱟᱨ 5:30 ᱵᱟᱡᱮ ᱠᱷᱚᱱ ᱫᱚ ᱥᱟᱱᱛᱟᱞᱤ ᱞᱮᱝᱜᱩᱭᱮᱡᱽ ᱛᱮ ᱪᱟᱞᱟᱜᱼᱟ᱾ ᱛᱚ ᱚᱱᱟ ᱥᱟᱶᱛᱮ ᱦᱟᱸᱜ ᱠᱷᱚᱥᱟᱯᱷᱩᱞᱤᱭᱟ ᱢᱮᱱᱫᱚ ᱵᱤᱨ ᱥᱟᱹᱦᱤᱫ ᱜᱚᱱᱮᱥ ᱦᱟᱸᱥᱫᱟ ᱛᱟᱠᱚ ᱟᱹᱛᱩ ᱨᱮᱜᱮ ᱠᱷᱚᱥᱟᱯᱷᱩᱞᱤᱭᱟ ᱠᱚ ᱢᱮᱛᱟᱜ ᱠᱟᱱᱟ᱾ ᱚᱸᱰᱮ 18-19 ᱛᱟᱹᱨᱤᱠᱷ ᱢᱮᱱᱟᱜᱼᱟ ᱯᱟᱛᱟ, 2 ᱢᱟᱦᱟ ᱯᱷᱩᱴᱵᱚᱞ ᱠᱷᱮᱞ᱾ ᱚᱱᱟ ᱥᱟᱶᱛᱮ ᱦᱟᱸᱜ ᱞᱟᱥᱴ 19 ᱛᱟᱹᱨᱤᱠᱷ ᱦᱤᱞᱳᱜ ᱫᱚ 19 ᱯᱷᱮᱵᱽᱨᱩᱣᱟᱨᱤ 2023 ᱥᱮ ᱢᱮᱱᱫᱚ ᱪᱮᱫ ᱵᱟᱨ ᱯᱟᱲᱟᱜ ᱠᱟᱱᱟ? ᱥᱮ ᱡᱟᱦᱟᱱᱟᱜ ᱜᱮ ᱵᱟᱨ ᱫᱚ, ᱦᱮᱸ ᱥᱮ, ᱨᱚᱵᱤᱵᱟᱨ ᱯᱟᱲᱟᱜ ᱠᱟᱱᱟ ᱯᱟᱞᱮ᱾ ᱮᱱ ᱦᱤᱞᱳᱜ ᱫᱚ ᱦᱟᱸᱜ ᱱᱚᱣᱟ ᱜᱟᱞᱣᱟᱱ ᱵᱤᱨ ᱫᱟ ᱯᱷᱟᱭᱴᱟᱨ ᱜᱚᱱᱮᱥ ᱦᱟᱸᱥᱫᱟ ᱛᱟᱹᱠᱤᱱᱟᱜ ᱢᱩᱵᱷᱤ ᱪᱟᱞᱟᱜᱼᱟ, ᱵᱟᱨᱭᱟ ᱵᱷᱟᱥᱟ ᱛᱮ ᱪᱟᱞᱟᱜᱼᱟ, ᱦᱤᱱᱫᱤ ᱟᱨ ᱥᱟᱱᱛᱟᱲᱤ ᱛᱮ᱾ ᱛᱚ ᱦᱤᱱᱫᱤ ᱛᱮᱵᱚᱱ ᱧᱮᱞ ᱫᱟᱲᱮᱭᱟᱜᱼᱟ 6:30 ᱵᱟᱡᱮ ᱠᱷᱚᱱ ᱟᱨ ᱥᱟᱱᱛᱟᱲᱤ ᱛᱮᱫᱚ 10:30 ᱵᱟᱡᱮ ᱠᱷᱚᱱ᱾ ᱟᱨ ᱴᱷᱤᱠ ᱜᱮᱭᱟ ᱛᱚᱵᱮ, ᱛᱮᱦᱮᱧ ᱫᱚ ᱱᱤᱝᱠᱟᱹ ᱜᱮ, ᱟᱨ ᱫᱮᱠᱷᱟᱣ ᱟᱯᱮ ᱛᱟᱵᱚᱱ ᱞᱟᱦᱟ ᱥᱮᱱ ᱦᱟᱸᱜ ᱚᱠᱟ ᱨᱮᱞᱮ ᱵᱮᱱᱟᱣᱮᱫᱼᱟ ᱵᱚᱸᱜᱟ ᱵᱩᱨᱩ ᱞᱟᱹᱜᱤᱫ ᱛᱮ ᱦᱟᱸᱜ, ᱚᱱᱮ ᱢᱟᱫ ᱛᱮᱞᱮ ᱮᱴᱮᱫᱮᱜᱼᱟ᱾ ᱟᱨ ᱱᱚᱜᱼᱚ ᱱᱚᱸᱰᱮ ᱠᱚ ᱪᱷᱩᱴᱟᱹᱣ ᱠᱟᱱ ᱛᱟᱞᱮᱭᱟ ᱟᱞᱮ ᱨᱮᱱ ᱠᱚᱲᱟ ᱠᱚ, ᱵᱩᱲᱦᱤ ᱜᱟᱹᱭ ᱥᱟᱢᱟᱜ ᱞᱮᱠᱟ ᱴᱷᱚᱲᱚᱜ ᱴᱷᱚᱲᱚᱜ᱾ ᱧᱮᱞ ᱫᱟᱲᱮᱭᱟᱠᱚ ᱠᱟᱱᱟ ᱯᱮ ᱯᱩᱨᱟᱹ᱾ ᱟᱨ ᱱᱚᱜᱼᱚ ᱱᱟ ᱡᱟᱭᱜᱟ ᱨᱮᱞᱮ ᱵᱮᱱᱟᱣᱮᱫᱼᱟ ᱦᱟᱸᱜ᱾ ᱱᱚᱰᱮ ᱞᱮ ᱵᱮᱱᱟᱣᱟ᱾ ᱨᱟᱹᱯᱩᱫ ᱪᱟᱵᱟ ᱟᱠᱟᱱᱟ᱾ ᱱᱚᱝᱠᱟ ᱧᱮᱞ ᱫᱟᱲᱮᱭᱟᱜ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨ ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱟᱨ ᱦᱤᱡᱩᱜ ᱠᱟᱱ ᱱᱚᱜᱼᱚᱭ ᱢᱟᱜᱽ ᱠᱩᱱᱟᱹᱢᱤ ᱦᱤᱞᱳᱜ ᱱᱚᱰᱮ ᱵᱚᱸᱜᱟ ᱵᱩᱨᱩ ᱥᱟᱹᱛ ᱟᱠᱟᱱᱟ, ᱵᱤᱫᱩ ᱪᱟᱸᱫᱟᱱ ᱵᱚᱸᱜᱟ ᱵᱩᱨᱩ᱾ ᱛᱚ ᱴᱷᱤᱠ ᱜᱮᱭᱟ, ᱥᱟᱱᱟᱢ ᱠᱚ ᱢᱩᱪᱟᱹᱫ ᱡᱚᱦᱟᱨ᱾